ᱟᱨ ᱪᱮᱫ ᱢᱟᱥᱮ ᱦᱳᱭ? ᱦᱚᱸ᱾ ᱭᱟ, ᱤᱧ ᱵᱟᱹᱦᱩ ᱫᱚᱭᱟ ᱩᱠᱩᱨᱤᱡ ᱵᱟᱹᱧ ᱧᱮᱞᱟᱢᱮ ᱠᱟᱱ ᱫᱚ? ᱭᱟ, ᱵᱟᱹᱦᱩ ᱫᱚ ᱟᱹᱣᱨᱤ ᱥᱮᱴᱮᱨᱚᱜᱼᱟ, ᱯᱟᱪᱮ ᱦᱤᱡᱩᱜ ᱠᱟᱱ ᱜᱮᱭᱟ ᱦᱚᱨ ᱛᱮ, ᱟᱹᱣᱨᱤ ᱥᱮᱴᱮᱨᱚᱜᱼᱟ ᱛᱚ, ᱱᱚᱜᱼᱚᱭ ᱠᱚ ᱥᱮᱴᱮᱨᱚᱜ ᱠᱟᱱ ᱜᱮᱭᱟ ᱛᱚ᱾ ᱟᱹᱣᱨᱤ ᱥᱮᱴᱮᱨᱚᱜᱼᱟ? ᱭᱟ ᱢᱟ, ᱭᱟ ᱪᱤᱠᱟᱹᱛᱮ ᱵᱟᱭ ᱥᱮᱴᱮᱨ ᱟᱠᱟᱱᱟ ᱞᱟᱹᱭ ᱢᱮᱥᱮ? ᱭᱟ, ᱤᱧ ᱢᱟ ᱚᱸᱰᱮ ᱜᱮᱴ ᱫᱷᱟᱹᱵᱤᱡ ᱤᱧ ᱠᱚᱭᱚᱜ ᱵᱚᱞᱚ ᱠᱮᱫᱮ ᱫᱚ, ᱟᱨ ᱟᱢᱮᱢ ᱞᱟᱹᱭᱮᱜᱼᱟ ᱡᱮ ᱵᱟᱭ ᱥᱮᱴᱮᱨ ᱟᱠᱟᱱᱟ᱾ ᱳᱭ, ᱤᱧ ᱦᱚᱸ ᱟᱢ ᱥᱩᱨ ᱨᱤᱧ ᱫᱩᱲᱩᱵ ᱟᱠᱟᱱ ᱠᱷᱟᱱ ᱱᱤᱛ ᱛᱮᱜᱮ ᱚᱠᱟ ᱞᱮᱠᱟ ᱛᱮᱨᱮ ᱵᱩᱡᱷᱟᱹᱣ ᱤᱫᱤ ᱜᱚᱫ ᱠᱮᱜᱼᱟ᱾ ᱟᱨ ᱤᱧ ᱦᱚᱸ ᱱᱚᱛᱮ ᱨᱮ ᱟᱹᱰᱤ ᱮᱴᱟᱜ ᱜᱤᱧ ᱵᱩᱡᱷᱟᱹᱣ ᱜᱚᱫ ᱠᱮᱜᱼᱟ᱾ ᱟᱢ ᱫᱚ ᱵᱩᱡᱷᱟᱹᱣ ᱢᱮᱥᱮ᱾ ᱮᱭᱟ, ᱮ ᱜᱚ, ᱮᱭᱟ, ᱠᱟᱛᱷᱟ ᱠᱟᱹᱴᱤᱡ ᱟᱸᱡᱚᱢ ᱢᱮᱥᱮ᱾ ᱪᱮᱫ ᱠᱟᱛᱷᱟ ᱟᱫᱚ? ᱪᱮᱫ ᱠᱟᱛᱷᱟ? ᱟᱫᱚ ᱩᱰᱩᱠ ᱪᱟᱞᱟᱣ ᱩᱛᱟᱹᱨ ᱮᱱᱟᱢ ᱵᱟ? ᱦᱳᱭ, ᱟᱫᱚ ᱴᱟᱭᱤᱢ ᱦᱩᱭᱮᱱ ᱫᱚ, ᱟᱫᱚ ᱵᱟᱹᱧ ᱪᱟᱞᱟᱜᱼᱟ᱾ ᱚᱦᱚ, ᱴᱟᱭᱤᱢ ᱦᱩᱭᱮᱱ ᱛᱟᱢᱟ ᱵᱟ? ᱚᱱᱟ ᱢᱟ ᱴᱷᱤᱠ ᱠᱟᱛᱷᱟ ᱜᱮ, ᱟᱫᱚ ᱴᱟᱭᱤᱢ ᱵᱟᱭ ᱴᱟᱭᱤᱢ, ᱱᱤᱛᱚᱜ ᱛᱤᱨᱮᱢ ᱪᱟᱞᱟᱜᱼᱟ, ᱫᱷᱤᱱᱟᱹᱝ ᱤᱱᱟᱹᱜ ᱴᱟᱭᱤᱢ ᱨᱮᱢ ᱦᱤᱡᱩᱜᱼᱟ ᱵᱟ? ᱟᱫᱚ? ᱚᱦᱚ, ᱚᱱᱟ ᱢᱟ ᱵᱮᱥ ᱠᱟᱛᱷᱟ ᱜᱮ᱾ ᱵᱟᱢ ᱪᱟᱞᱟᱣ ᱞᱮᱱᱠᱷᱟᱱ ᱢᱟ ᱟᱞᱮ ᱠᱤᱥᱟᱹᱬ ᱟᱨᱦᱚᱸ ᱮᱜᱮᱨᱟ᱾ ᱮ ᱜᱚ, ᱭᱟ ᱢᱟ, ᱥᱟᱠᱚᱢ ᱫᱚᱢ ᱚᱠᱟ ᱠᱮᱫ ᱛᱟᱢᱟ? ᱭᱟ, ᱟᱢ ᱫᱚ ᱵᱟᱹᱦᱩ ᱠᱩᱲᱤ ᱠᱟᱱᱟᱢ᱾ ᱭᱟ, ᱥᱟᱠᱚᱢ ᱦᱚᱨᱚᱜ ᱠᱟᱛᱷᱟ, ᱟᱢᱟᱜ ᱥᱟᱠᱚᱢ ᱢᱟ ᱵᱟᱢ ᱦᱚᱨᱚᱜ ᱟᱠᱟᱫ ᱫᱚ᱾ ᱮ ᱜᱚ, ᱟᱫᱚᱧ ᱩᱰᱩᱠ ᱪᱟᱞᱟᱜ ᱠᱟᱱ ᱫᱚ᱾ ᱩᱰᱩᱠ ᱪᱟᱞᱟᱜ ᱠᱟᱱᱟ? ᱦᱮᱸ ᱛᱮ ᱜᱚ, ᱟᱢ ᱫᱚ ᱪᱮᱫ ᱟᱫᱚ ᱥᱩᱫᱷᱟᱹ ᱤᱫᱤ ᱞᱟᱹᱜᱤᱫ ᱮᱢ ᱩᱰᱩᱠ ᱪᱟᱞᱟᱜ ᱠᱟᱱᱟ ᱥᱮ ᱪᱮᱫ? ᱚᱱᱟ ᱠᱟᱛᱷᱟ ᱫᱚ ᱵᱟᱝᱟ᱾ ᱟᱫᱚ? ᱠᱟᱹᱢᱤᱧ ᱪᱟᱞᱟᱜ ᱠᱟᱱ ᱫᱚ᱾ ᱦᱮᱸ, ᱠᱟᱹᱢᱤᱢ ᱪᱟᱞᱟᱜ ᱠᱟᱱᱟ᱾ ᱮ ᱜᱚ, ᱧᱮᱞ ᱢᱮ᱾ ᱭᱟ, ᱡᱩᱫᱤ ᱠᱟᱹᱢᱤᱢ ᱪᱟᱞᱟᱜ ᱠᱟᱱᱟ ᱢᱮᱱᱠᱷᱟᱱ, ᱭᱟ, ᱥᱟᱠᱚᱢ ᱫᱚ ᱦᱚᱨᱚᱜ ᱤᱫᱤ ᱢᱮᱥᱮ᱾ ᱪᱮᱫ ᱨᱮᱱᱟᱜ ᱚᱥᱩᱵᱤᱫᱷᱟ ᱜᱚᱫᱚᱜ ᱠᱟᱱᱟ? ᱮ ᱜᱚ, ᱟᱢ ᱫᱚ ᱵᱟᱢ ᱵᱟᱲᱟᱭᱟ, ᱚᱸᱰᱮ ᱤᱴᱟᱹ ᱵᱷᱟᱹᱴᱤ ᱨᱮᱫᱚ ᱤᱴᱟᱹ ᱫᱤᱯᱤᱞ ᱡᱚᱠᱷᱟᱡ ᱟᱝᱴᱷᱟ ᱠᱚ ᱨᱟᱹᱯᱩᱫ ᱜᱚᱫ ᱛᱤᱧᱟ, ᱚᱱᱟ ᱠᱷᱟᱹᱛᱤᱨ ᱚᱱᱟᱧ ᱫᱚᱦᱚ ᱦᱚᱴᱚ ᱟᱠᱟᱜᱼᱟ᱾ ᱚ, ᱚᱱᱟ ᱠᱷᱟᱹᱛᱤᱨ ᱛᱮᱵᱮᱱ ᱫᱚᱦᱚ ᱦᱚᱴᱚ ᱟᱠᱟᱜᱼᱟ ᱵᱟ? ᱦᱳᱭ᱾ ᱤᱧ ᱢᱮᱱᱮᱫ ᱪᱮᱫ ᱪᱚᱝ, ᱢᱟᱱᱮ ᱰᱟᱺᱜᱩᱣᱟᱹ ᱠᱩᱲᱤ ᱞᱮᱠᱟ ᱠᱚ ᱧᱮᱞ ᱢᱮ ᱠᱷᱟᱹᱛᱤᱨ ᱯᱟᱪᱮᱫ ᱱᱚᱣᱟ ᱥᱟᱠᱚᱢ ᱫᱚ ᱵᱟᱢ ᱦᱚᱨᱚᱜ ᱛᱚᱨᱟᱭᱮᱫᱼᱟ ᱯᱟᱪᱮᱫ᱾ ᱚᱱᱟ ᱠᱟᱛᱷᱟ ᱠᱚᱫᱚ ᱵᱟᱝ, ᱨᱟᱹᱯᱩᱫᱚᱜ ᱛᱤᱧ ᱫᱚ, ᱚᱱᱟ ᱠᱷᱟᱹᱛᱤᱨ ᱤᱧ ᱫᱚᱦᱚ ᱦᱚᱴᱚ ᱟᱠᱟᱜᱼᱟ᱾ ᱚ, ᱨᱟᱹᱯᱩᱫᱚᱜ ᱛᱟᱢ ᱫᱚ ᱵᱟ? ᱦᱳᱭ᱾ ᱟᱯᱮ ᱵᱤᱱ ᱪᱟᱞᱟᱜ ᱠᱟᱱᱟ? ᱦᱚᱸ, ᱦᱚᱸ, ᱦᱚᱸ᱾ ᱫᱩ, ᱫᱩ, ᱪᱟᱞᱟᱜ ᱢᱮ, ᱫᱩ᱾ ᱤᱭᱟ ᱢᱟᱭᱟ᱾ ᱥᱟᱞᱟ ᱯᱚᱠᱮᱴ ᱨᱮ ᱯᱩᱭᱥᱟᱹ ᱪᱟᱵᱟ ᱟᱠᱟᱱ ᱛᱤᱧᱟ᱾ ᱯᱩᱭᱥᱟᱹ ᱠᱚ ᱮᱢᱮᱧ ᱦᱤᱲᱤᱧ ᱠᱮᱫ ᱫᱚ᱾ ᱟᱨ ᱢᱟᱥᱮ, ᱱᱩᱭ ᱦᱚᱸ ᱥᱟᱞᱟ ᱦᱟᱱᱮ ᱟᱹᱰᱤ ᱥᱟᱺᱜᱤᱧᱮ ᱛᱟᱲᱟᱢ ᱠᱮᱜᱼᱟ᱾ ᱵᱟᱝᱟ, ᱵᱟᱭ ᱜᱟᱱᱚᱜ ᱜᱮᱭᱟ᱾ ᱥᱟᱞᱟ ᱯᱚᱠᱮᱴ ᱨᱮ ᱯᱩᱭᱥᱟᱹ ᱪᱟᱵᱟ ᱟᱠᱟᱱ ᱛᱤᱧᱟ᱾ ᱪᱮᱫ ᱪᱤᱠᱟᱹᱛᱤᱧ ᱧᱩᱭᱟ? ᱯᱩᱭᱥᱟᱹ ᱢᱟ ᱵᱟᱹᱱᱩᱜ ᱛᱤᱧ ᱫᱚ᱾ ᱵᱟᱝᱟ, ᱵᱟᱝᱟ, ᱵᱟᱝᱟ᱾ ᱯᱩᱭᱥᱟᱹᱧ ᱠᱚᱭᱮ ᱜᱮᱭᱟ, ᱢᱟᱱᱮᱧ ᱠᱚᱭᱮ ᱜᱮᱭᱟ᱾ ᱦᱟᱯᱮᱧ ᱪᱟᱞᱟᱣ ᱞᱮᱱ ᱜᱮ᱾ ᱠᱚᱭᱮ ᱜᱤᱧ, ᱢᱟᱱᱮ ᱯᱩᱭᱥᱟᱹᱧ ᱠᱚᱭᱮ ᱜᱮᱭᱟ᱾ ᱛᱟᱺᱜᱤ ᱠᱟᱫᱮ᱾ ᱭᱟ, ᱛᱟᱺᱜᱤ ᱵᱟ, ᱢᱟᱱᱮ, ᱭᱟ, ᱢᱤᱥᱛᱨᱤ ᱩᱱᱤ ᱤᱴᱟᱹ ᱵᱮᱱᱟᱣ ᱛᱤᱱ ᱨᱮ ᱦᱤᱡᱩᱜᱼᱟ, ᱩᱱᱤ ᱛᱟᱺᱜᱤ ᱠᱟᱫᱮ᱾ ᱟᱞᱟᱝ ᱢᱟ ᱢᱚᱥᱞᱟ ᱜᱩᱲᱟᱹᱣ ᱠᱤᱱ ᱠᱟᱱᱟ ᱞᱟᱝ, ᱵᱟᱰᱟᱭ ᱠᱮᱜᱼᱟᱢ᱾ ᱮ, ᱱᱚᱣᱟ ᱥᱟᱵ ᱢᱮᱥᱮ᱾ लेकिन ये साला कर क्या रहा है यहाँ पे? ᱪᱮᱫ ᱮᱢ ᱪᱤᱠᱟᱹᱭᱮᱫᱼᱟ? ᱠᱟᱹᱢᱤᱢ ᱦᱮᱡ ᱟᱠᱟᱱᱟ ᱥᱮ ᱠᱚᱭᱚᱜ ᱵᱟᱲᱟ? ᱤᱧ ᱢᱟᱹᱞᱤᱠ ᱠᱟᱱᱟᱢ ᱥᱮ ᱟᱢ ᱫᱚ? ᱮ ᱢᱟᱹᱞᱤᱠ ᱦᱳ, ᱚᱱᱟ ᱜᱮ ᱯᱟᱨᱟ ᱤᱧ ᱦᱚᱸ ᱦᱮᱱᱟᱝ ᱠᱷᱚᱱᱤᱧ ᱞᱟᱹᱭᱮᱫ ᱠᱟᱱᱟ᱾ ᱮᱱᱠᱷᱟᱱ ᱤᱧᱟᱹᱜ ᱠᱟᱛᱷᱟ ᱫᱚ ᱚᱠᱟᱨᱮ ᱟᱸᱡᱚᱢᱮᱜᱼᱟ? ᱢᱮᱛᱟ ᱠᱤᱱ ᱪᱷᱩᱴᱟᱹᱣ ᱢᱮ, ᱵᱟᱝᱟ, ᱵᱮᱞᱪᱟ ᱥᱟᱵ ᱟᱠᱟᱫ ᱛᱮ ᱦᱟᱱᱠᱟ, ᱦᱟᱹᱱᱠᱩ ᱞᱟᱴ ᱥᱟᱵ ᱞᱮᱠᱟ ᱟᱨᱟᱢ ᱥᱮ ᱛᱤᱸᱜᱩ ᱟᱠᱟᱱᱟ᱾ ᱞᱟᱹᱭ ᱵᱷᱮᱡᱟ ᱫᱚ ᱵᱷᱮᱡᱟᱭ ᱠᱟᱱ ᱠᱟᱛᱷᱟ, ᱟᱫᱚ ᱵᱟᱭ ᱟᱸᱡᱚᱢᱮᱫ ᱛᱤᱧᱟᱹ ᱤᱧᱟᱹᱜ ᱠᱟᱛᱷᱟ ᱢᱟ᱾ ᱭᱟ ᱢᱟ, ᱟᱡᱟᱜ ᱠᱟᱛᱷᱟ ᱵᱟᱹᱧ ᱟᱸᱡᱚᱢᱟ, ᱤᱧ ᱪᱷᱩᱴᱟᱹᱣ ᱠᱟᱛᱷᱟ ᱥᱮ ᱟᱢ ᱪᱷᱩᱴᱟᱹᱣ ᱠᱟᱛᱷᱟ? ᱢᱟᱹᱞᱤᱠ ᱧᱮᱞ ᱛᱮ ᱯᱟᱨᱟ ᱟᱢ ᱪᱷᱩᱴᱟᱹᱣ, ᱚᱱᱟ ᱠᱷᱟᱱ ᱪᱷᱩᱴᱟᱹᱣ ᱠᱟᱱᱟ, ᱤᱧ ᱫᱚ ᱵᱟᱝ ᱪᱷᱩᱴᱟᱹᱣ ᱠᱟᱛᱷᱟ᱾ ᱟᱨ ᱩᱞᱴᱟᱹ ᱛᱮ ᱤᱧ ᱫᱩᱥᱤᱧ ᱠᱟᱱᱟ, ᱵᱟᱭ ᱪᱷᱩᱴᱟᱹᱣ ᱠᱟᱱᱟ᱾ ᱵᱟᱝᱟ, ᱤᱧ ᱜᱮ ᱪᱷᱩᱴᱟᱹᱣ ᱠᱟᱱ ᱛᱟᱦᱮᱸᱫ, ᱢᱟᱹᱞᱤᱠ ᱯᱟᱹᱛᱭᱟᱹᱣ ᱢᱮᱥᱮ, ᱤᱧ ᱪᱷᱩᱴᱟᱹᱣ ᱠᱟᱱ ᱛᱟᱦᱮᱸᱫ, ᱱᱩᱭ ᱛᱤᱸᱜᱩ ᱞᱮᱱᱟ, ᱧᱮᱞ ᱠᱮᱫᱮ ᱫᱚ᱾ ᱭᱟ, ᱞᱮ ᱧᱮᱞ ᱠᱮᱫᱮ ᱛᱤᱸᱜᱩ ᱠᱟᱱᱟ, ᱚᱱᱟ ᱨᱮ ᱱᱩᱭᱮᱢ ᱫᱚᱥᱮ ᱠᱟᱱᱟ, ᱱᱩᱭ ᱢᱟ ᱠᱟᱹᱢᱤ ᱧᱮᱞ ᱟᱠᱟᱫ᱾ ᱭᱟ, ᱩᱱᱟᱹᱜ ᱰᱷᱮᱨ ᱴᱟᱠᱟ ᱯᱮ ᱤᱫᱤᱭᱮᱫ ᱫᱚ, ᱥᱚᱯᱛᱟᱦᱚ ᱨᱮ ᱦᱟᱡᱟᱨ ᱦᱟᱡᱟᱨ ᱴᱟᱠᱟᱧ ᱮᱢᱟ ᱯᱮ ᱠᱟᱱᱟ, ᱪᱮᱫ ᱱᱚᱜᱼᱚ ᱱᱚᱝᱠᱟ ᱛᱤᱸᱜᱩ ᱵᱟᱲᱟ ᱠᱟᱛᱮ ᱵᱟ? ᱚᱱᱟᱜᱮ ᱢᱟᱹᱞᱤᱠ, ᱚᱱᱟᱜᱤᱧ ᱞᱟᱹᱭᱟ, ᱵᱮᱥ ᱠᱚ ᱵᱩᱡᱷᱟᱹᱣ ᱦᱚᱴᱚ ᱢᱮ, ᱪᱷᱩᱴᱟᱹᱜ ᱢᱟ, ᱟᱞᱚ ᱛᱤᱸᱜᱩ ᱵᱟᱲᱟᱜ ᱢᱟ᱾ ᱞᱚᱜᱚᱱ, ᱞᱚᱜᱚᱱ ᱱᱚᱣᱟ ᱠᱚ ᱞᱚᱜᱚᱱ ᱜᱩᱲᱟᱹᱣ ᱦᱩᱭ ᱵᱤᱱ᱾ ᱟᱨ ᱠᱚ ᱵᱟᱹᱵᱩ ᱚᱠᱟᱭᱮᱱᱟ ᱠᱚ ᱟᱨ ᱠᱚ? ᱮ ᱢᱟᱹᱞᱤᱠ, ᱟᱨ ᱠᱚ ᱵᱟ? ᱦᱳᱭ᱾ ᱩᱱᱠᱩ ᱫᱚ ᱦᱤᱡᱩᱜ ᱠᱟᱱ ᱜᱮᱭᱟ ᱠᱚ ᱱᱟᱦᱟᱜ, ᱩᱱᱠᱩ ᱠᱟᱹᱡ ᱠᱚ ᱛᱟᱭᱚᱢ ᱧᱚᱜ ᱟᱠᱟᱱᱟ᱾ ᱦᱳᱭ, ᱢᱟ ᱱᱚᱣᱟ ᱠᱚ ᱡᱷᱚᱛᱚ ᱜᱩᱲᱟᱹᱣ ᱵᱤᱱ, ᱦᱮᱸ, ᱢᱮᱥᱤᱱ ᱟᱨ ᱛᱷᱚᱲᱟ ᱠᱷᱟᱱ ᱜᱮ ᱥᱴᱟᱨᱴᱚᱜᱼᱟ᱾ ᱦᱳᱭ, ᱦᱳᱭ, ᱥᱴᱟᱨᱴᱚᱜᱼᱟ, ᱥᱴᱟᱨᱴᱚᱜᱼᱟ᱾ ᱮ, ᱜᱩᱲᱟᱹᱣ ᱢᱮ, ᱜᱩᱲᱟᱹᱣ ᱢᱮ᱾ ᱮ, ᱵᱟᱫᱚᱞ᱾ ᱵᱟᱫᱚᱞ᱾ ᱪᱤᱠᱟᱹ ᱟᱢ ᱭᱟ? ᱮ, ᱟᱢ ᱢᱟ ᱛᱚ ᱟᱹᱰᱤᱢ ᱪᱟᱞᱟᱠᱟᱭᱟ᱾ ᱭᱟ, ᱪᱮᱫ ᱪᱟᱞᱟᱠ? ᱢᱟᱹᱞᱤᱠ ᱥᱟᱢᱟᱝ ᱨᱮ ᱟᱢ ᱛᱚ ᱨᱚᱦᱮᱫ ᱦᱚᱪᱚ ᱠᱤᱫᱤᱧᱟ᱾ ᱧᱮᱞᱟᱢ, ᱨᱟᱹᱜᱤ ᱪᱟᱵᱟ ᱟᱠᱟᱱᱟᱹᱧ ᱵᱟᱫᱚᱞ᱾ ᱤᱴᱟᱹ ᱢᱮᱥᱤᱱ ᱨᱮ ᱵᱚᱦᱚᱜ ᱞᱟᱝ ᱥᱟᱢᱵᱟᱣ ᱛᱟᱢᱟ᱾ ᱤᱴᱟᱹ ᱞᱮᱠᱟ ᱞᱟᱝ ᱵᱮᱱᱟᱣ ᱢᱮᱭᱟ᱾ ᱵᱚᱦᱚᱜ ᱠᱚᱞᱟᱝ ᱵᱮᱱᱟᱣ ᱪᱟᱵᱟᱭ ᱛᱟᱢᱟ ᱤᱴᱟᱹ ᱞᱮᱠᱟ᱾ ᱭᱟ, ᱚᱱᱠᱟ ᱠᱟᱛᱷᱟ ᱫᱚ ᱵᱟᱝᱟ᱾ ᱟᱫᱚ ᱨᱟᱹᱜᱤᱭᱮᱱᱟᱢ ᱵᱟ? ᱮ, ᱪᱤᱠᱟᱹ ᱵᱟᱹᱧ ᱨᱟᱹᱜᱤᱜᱼᱟ ᱵᱟᱫᱚᱞ, ᱢᱟᱥᱮ, ᱢᱟᱥᱮ ᱞᱟᱹᱭ ᱢᱮ᱾ ᱦᱚᱠ ᱤᱧᱤᱧ ᱠᱷᱟᱴᱟᱜᱼᱟ᱾ ᱡᱷᱚᱛᱚ ᱤᱧ ᱪᱤᱠᱟᱹᱭᱟᱹᱧ, ᱯᱩᱭᱥᱟᱹ ᱠᱟᱱᱟ ᱢᱟᱨᱟᱝ ᱤᱫᱤ ᱢᱟᱹᱞᱤᱠ ᱴᱷᱮᱱ ᱠᱷᱚᱱ, ᱮᱰᱵᱷᱟᱱᱥ ᱢᱟᱲᱟᱝ ᱨᱮᱢ ᱤᱫᱤᱭᱟ, ᱡᱷᱚᱛᱚ ᱜᱮ ᱢᱟᱲᱟᱝ ᱨᱮᱢ ᱤᱫᱤᱭᱟ᱾ ᱭᱟ᱾ ᱢᱟᱹᱞᱤᱠ ᱴᱷᱮᱱ ᱟᱢ ᱜᱮ ᱠᱟᱹᱢᱤ ᱦᱩᱭᱩᱜᱼᱟ᱾ ᱭᱟ, ᱦᱳᱭ, ᱟᱫᱚ ᱤᱧ ᱦᱚᱸ ᱠᱟᱹᱢᱤ ᱜᱤᱧ ᱦᱤᱡᱩᱜ ᱠᱟᱱ ᱛᱮ ᱠᱟᱹᱢᱤ ᱜᱤᱧ ᱞᱟᱹᱭᱩᱜ ᱠᱟᱱᱟ᱾ ᱠᱟᱹᱢᱤ ᱜᱮ ᱦᱤᱡᱩᱜ ᱠᱟᱱᱟ᱾ ᱭᱟ, ᱠᱟᱹᱢᱤ ᱠᱷᱟᱱ ᱠᱟᱹᱢᱤ, ᱵᱟᱠᱷᱟᱱ ᱱᱚᱰᱮ ᱛᱟᱦᱮᱱᱟ, ᱵᱟᱠᱷᱟᱱ ᱛᱟᱦᱮᱱᱟ᱾ ᱱᱚᱰᱮ ᱫᱤᱱ ᱜᱮ ᱦᱮᱡ ᱠᱟᱛᱮ ᱠᱷᱟᱹᱞᱤ ᱢᱟ ᱴᱷᱚᱠᱚ ᱠᱟᱱᱟᱢ, ᱪᱮᱫ ᱦᱚᱸ ᱵᱟᱢ ᱪᱤᱠᱟᱹᱭᱟ᱾ ᱠᱷᱟᱹᱞᱤ ᱢᱟᱹᱞᱤᱠ ᱴᱷᱮᱱ ᱫᱤᱱ ᱜᱮ ᱧᱩᱨ ᱦᱚᱪᱚ ᱜᱮ ᱚᱱᱠᱟ ᱛᱮ, ᱦᱮᱸ? ᱭᱮᱥ, ᱭᱮᱥ, ᱭᱮᱥ᱾ ᱟᱹᱰᱤ ᱨᱟᱹᱥᱠᱟᱹ ᱵᱩᱡᱷᱟᱹᱣ ᱠᱮᱜᱼᱟ, ᱟᱹᱰᱤ ᱨᱟᱹᱥᱠᱟᱹ ᱵᱩᱡᱷᱟᱹᱣ ᱠᱮᱜᱼᱟ᱾ ᱯᱩᱨᱟᱹ ᱟᱹᱰᱤ ᱠᱚᱲᱟ ᱯᱩᱨᱟᱹ, ᱭᱮᱥ, ᱤᱧ ᱡᱟᱦᱟᱸᱧ ᱟᱥᱟ ᱞᱮᱜᱼᱟ, ᱱᱤᱛᱚᱜ ᱚᱱᱟ ᱟᱥᱟ ᱯᱩᱨᱟᱹᱜ ᱛᱤᱧ ᱞᱟᱹᱜᱤᱫ᱾ ᱢᱟ ᱛᱚᱵᱮ ᱟᱢ ᱱᱚᱰᱮ ᱛᱟᱦᱮᱱ ᱛᱟᱞᱟᱝ ᱢᱮ, ᱤᱧ ᱪᱟᱞᱟᱜ ᱠᱟᱱᱟ᱾ ᱱᱩᱭ ᱢᱟ ᱱᱩᱭ ᱨᱚᱲ ᱠᱮᱫ ᱠᱷᱟᱛᱟᱨ ᱜᱮ ᱵᱟᱭ ᱠᱷᱟᱛᱟᱨ, ᱤᱭᱟᱹ ᱥᱤᱥ ᱠᱟᱛᱮ ᱩᱴᱷᱟᱹᱣ ᱮᱱᱟ ᱚᱠᱟ ᱥᱮᱱ ᱪᱚ᱾ ᱚᱠᱚᱭ ᱪᱚ ᱧᱮᱞ ᱧᱟᱢ ᱠᱮᱫᱮ ᱚᱠᱟᱨᱮ? ᱦᱟᱯᱮ ᱤᱧ ᱠᱟᱹᱢᱤ ᱞᱮᱜᱮ᱾ ᱟᱨ ᱡᱟᱦᱟᱸ ᱴᱷᱤᱠ ᱜᱮᱭᱟ᱾ ᱚᱱᱮ ᱚᱱᱠᱟ ᱠᱟᱛᱷᱟ, ᱟᱫᱚ ᱤᱛᱟᱹ ᱢᱟ ᱛᱮᱦᱮᱧ ᱵᱟᱹᱧ ᱵᱷᱮᱡᱟ ᱫᱟᱲᱮᱭᱟᱜᱼᱟ, ᱜᱟᱯᱟᱧ ᱵᱷᱮᱡᱟᱭᱟ᱾ ᱪᱮᱫ ᱠᱟᱱᱟ ᱯᱮ? ᱢᱟᱹᱞᱤᱠ, ᱦᱮᱸ ᱥᱟᱵ ᱢᱟᱹᱞᱤᱠ, ᱵᱟᱝᱟ, ᱱᱚᱢᱚᱥᱠᱟᱨ ᱢᱟᱹᱞᱤᱠ᱾ ᱪᱮᱫ ᱮᱢ ᱪᱤᱠᱟᱹᱭᱮᱫᱼᱟ ᱱᱚᱰᱮ ᱫᱚ? ᱪᱤᱠᱟᱹ? ᱢᱟᱱᱮ ᱢᱟᱹᱞᱤᱠ, ᱤᱴᱟᱹᱧ ᱪᱷᱟᱠᱚᱭᱮᱫᱼᱟ᱾ ᱤᱴᱟᱹᱧ ᱛᱷᱟᱹᱯᱤᱭᱮᱫᱼᱟ᱾ ᱱᱚᱣᱟ ᱠᱚ ᱥᱟᱭᱤᱡ ᱪᱟᱵᱟᱭ ᱢᱮ᱾ ᱦᱳᱭ ᱢᱟᱹᱞᱤᱠ, ᱥᱟᱭᱤᱡ ᱤᱧ᱾ ᱦᱟᱱᱛᱮ ᱨᱮ ᱡᱟᱭᱜᱟ ᱵᱟᱢ ᱧᱟᱢᱮᱫ, ᱱᱚᱰᱮ ᱤᱧ ᱯᱷᱳᱱ ᱛᱤᱧ ᱨᱚᱯᱚᱲ ᱠᱟᱱᱟ, ᱦᱟᱸᱰᱮ ᱦᱩᱴᱤᱡ ᱛᱮ ᱟᱹᱪᱩᱨᱚᱜ ᱠᱟᱱᱟ᱾ ᱦᱳᱭ ᱛᱚᱵᱮ ᱢᱟᱹᱞᱤᱠ, ᱟᱫᱚ ᱱᱚᱛᱮ ᱫᱚ ᱵᱟᱹᱧ ᱦᱤᱡᱩᱜᱼᱟ᱾ ᱦᱮᱸ, ᱦᱟᱱᱛᱮ ᱪᱟᱞᱟᱜ ᱢᱮ᱾ ᱦᱮᱸ, ᱴᱷᱤᱠ ᱜᱮᱭᱟ᱾ ᱦᱳᱭ, ᱜᱟᱯᱟ ᱞᱤᱧ ᱵᱷᱮᱡᱟᱭᱟ ᱛᱚᱵᱮ ᱚᱱᱟ ᱤᱛᱟᱹ ᱫᱚ᱾ ᱦᱟᱯᱮ ᱥᱮ, ᱛᱤᱸᱜᱩ ᱞᱮᱱ ᱢᱮ᱾ ᱢᱟᱥᱮ, ᱟᱢ ᱫᱚ ᱪᱮᱫ ᱠᱷᱟᱹᱛᱤᱨ ᱱᱚᱣᱟ ᱤᱴᱟᱹ ᱠᱚᱫᱚᱢ ᱫᱤᱯᱤᱞ ᱦᱟᱨᱠᱮᱛᱚᱜ ᱠᱟᱱᱟ? ᱟᱞᱚ ᱥᱮᱢ ᱫᱤᱯᱤᱞ ᱦᱟᱨᱠᱮᱛᱚᱜᱼᱟ ᱟᱢ ᱫᱚ᱾ ᱚᱠᱚᱭ ᱵᱷᱮᱡᱟ ᱟᱠᱟᱫ ᱢᱮᱭᱟ ᱱᱟᱦᱟᱜ ᱱᱚᱣᱟ ᱤᱴᱟᱹ ᱫᱤᱯᱤᱞ ᱫᱚ? ᱢᱟᱥᱮ, ᱢᱟᱥᱮ, ᱟᱬᱜᱚᱱ, ᱟᱬᱜᱚᱱ, ᱟᱬᱜᱚᱱ᱾ ᱢᱟᱥᱮ, ᱩᱸᱜᱩᱫ ᱧᱚᱜᱚᱜ ᱢᱮᱥᱮ᱾ ᱩᱱᱟᱹᱜ ᱞᱟᱫᱮ ᱫᱚ ᱚᱠᱚᱭ ᱞᱟᱹᱭ ᱠᱟᱜ ᱢᱮᱭᱟ? ᱢᱟᱥᱮ, ᱵᱟᱝᱨᱤ ᱪᱟᱵᱟᱜ ᱫᱚᱢ ᱟᱨᱦᱚᱸ᱾ ᱟᱬᱜᱚᱱ ᱢᱮ, ᱟᱬᱜᱚᱱ ᱢᱮ᱾ ᱟᱢ ᱫᱚ ᱤᱴᱟᱹ ᱠᱚᱫᱚ ᱟᱞᱚ ᱥᱮᱢ ᱫᱤᱯᱤᱞᱟ᱾ ᱪᱮᱫ ᱤᱧ ᱞᱟᱹᱭᱮᱜᱼᱟ ᱢᱟᱥᱮ? ᱦᱳᱭ, ᱱᱚᱰᱮ ᱫᱚ ᱵᱟᱞᱟᱝ ᱠᱟᱛᱷᱟᱜᱼᱟ᱾ ᱢᱟᱹᱞᱤᱠ ᱠᱚ ᱧᱮᱞᱟᱢ ᱢᱟᱞᱟᱝ᱾ ᱫᱮᱞᱟᱝ ᱦᱟᱱᱛᱮ ᱥᱟᱭᱤᱰ ᱥᱮᱱ ᱠᱟᱹᱡ ᱞᱟᱝ ᱪᱟᱞᱟᱜᱼᱟ, ᱫᱮᱞᱟ᱾ ᱳᱭ, ᱦᱚᱸ, ᱪᱤᱞᱤᱢ ᱠᱚᱭᱚᱜᱮᱫ ᱠᱚᱣᱟ ᱦᱟᱱᱛᱮ ᱱᱟᱛᱮ ᱫᱚ? ᱭᱟ, ᱪᱤᱞᱤᱧ ᱠᱚᱭᱚᱜᱮᱫ ᱠᱚᱣᱟ ᱵᱟ? ᱦᱳᱭ᱾ ᱭᱟ, ᱞᱮᱵᱚᱨ ᱠᱚᱜᱮᱧ ᱠᱚᱭᱚᱜ ᱵᱟᱲᱟᱭᱮᱫ ᱠᱚᱣᱟ᱾ ᱭᱟ, ᱛᱮᱦᱮᱧ ᱫᱚ ᱵᱟᱠᱚ ᱦᱮᱡ ᱠᱟᱱᱟ ᱥᱮ? ᱭᱟ, ᱦᱮᱡ ᱟᱠᱟᱱᱟ ᱠᱚ, ᱟᱫᱷᱟ ᱦᱟᱱᱛᱮ ᱱᱟᱛᱮ ᱨᱮᱠᱚ ᱪᱟᱞᱟᱣ ᱟᱠᱟᱱᱟ, ᱠᱟᱹᱢᱤᱭᱮᱫ ᱠᱚ ᱦᱟᱱᱛᱮ ᱨᱮ ᱟᱫᱷᱟ, ᱱᱟᱛᱮ ᱨᱮ ᱟᱫᱷᱟ᱾ ᱚ, ᱦᱟᱱᱛᱮ ᱨᱮ ᱟᱫᱷᱟ, ᱱᱟᱛᱮ ᱨᱮ ᱟᱫᱷᱟ᱾ ᱤᱧ ᱵᱟᱹᱞᱤᱧ ᱪᱷᱩᱴᱟᱹᱣ ᱟᱠᱟᱱᱟ, ᱱᱚᱜᱼᱚᱭ ᱵᱟᱢ ᱧᱮᱞᱤᱧ ᱠᱟᱱᱟ? ᱚ, ᱱᱚᱰᱮ ᱟᱢᱮᱢ ᱪᱷᱩᱴᱟᱹᱣ ᱟᱠᱟᱱᱟ᱾ ᱥᱴᱟᱨᱴ ᱜᱚᱫ ᱞᱟᱹᱜᱤᱫ ᱱᱟᱦᱟᱜ ᱥᱴᱟᱨᱴᱟ᱾ ᱚ ᱦᱚ᱾ ᱭᱟ, ᱪᱮᱫ ᱢᱟᱥᱮ ᱦᱳᱭ? ᱦᱚᱸ᱾ ᱭᱟ, ᱤᱧ ᱵᱟᱹᱦᱩ ᱫᱚᱭᱟ ᱩᱠᱩᱨᱤᱡ ᱵᱟᱹᱧ ᱧᱮᱞᱟᱢᱮ ᱠᱟᱱ ᱫᱚ? ᱭᱟ, ᱟᱢ ᱵᱟᱹᱦᱩ ᱫᱚ ᱟᱹᱣᱨᱤ ᱥᱮᱴᱮᱨᱚᱜᱼᱟ, ᱯᱟᱪᱮ ᱦᱤᱡᱩᱜ ᱠᱟᱱ ᱜᱮᱭᱟ ᱦᱚᱨ ᱛᱮ, ᱟᱹᱣᱨᱤ ᱥᱮᱴᱮᱨᱚᱜᱼᱟ ᱛᱚ, ᱱᱚᱜᱼᱚᱭ ᱛᱚ ᱥᱮᱴᱮᱨᱚᱜ ᱠᱟᱱ ᱜᱮᱭᱟ ᱛᱚ᱾ ᱟᱹᱣᱨᱤ ᱥᱮᱴᱮᱨᱚᱜᱼᱟ? ᱭᱟ ᱵᱟ, ᱭᱟ, ᱪᱤᱠᱟᱹᱛᱮ ᱵᱟᱭ ᱥᱮᱴᱮᱨ ᱟᱠᱟᱱᱟ ᱞᱟᱹᱭ ᱢᱮᱥᱮ? ᱭᱟ, ᱤᱧ ᱢᱟ ᱚᱸᱰᱮ ᱜᱮᱴ ᱫᱷᱟᱹᱵᱤᱡ ᱤᱧ ᱠᱚᱭᱚᱜ ᱵᱚᱞᱚ ᱠᱮᱫᱮ ᱫᱚ, ᱟᱨ ᱟᱢᱮᱢ ᱞᱟᱹᱭᱮᱜᱼᱟ ᱡᱮ ᱵᱟᱭ ᱥᱮᱴᱮᱨ ᱟᱠᱟᱱᱟ᱾ ᱭᱟ, ᱩᱠᱩᱨ ᱱᱚᱰᱮ ᱫᱚ ᱵᱟᱭ ᱦᱮᱡ ᱟᱠᱟᱱᱟ, ᱵᱟᱠᱷᱟᱱ ᱤᱧ ᱵᱟᱹᱧ ᱧᱮᱞ ᱠᱮᱭᱟ ᱥᱮ ᱩᱱᱤ ᱫᱚ᱾ ᱵᱟᱭ ᱦᱮᱡ ᱟᱠᱟᱱᱟ ᱱᱚᱰᱮ ᱫᱚ᱾ ᱭᱟ, ᱟᱫᱚ ᱚᱠᱟᱭᱮᱱᱟᱭ? ᱭᱟ, ᱚᱸᱰᱮ ᱜᱮᱴ ᱨᱤᱧ ᱧᱮᱞ ᱠᱮᱫᱮᱭᱟ, ᱵᱚᱞᱚᱭᱮᱱᱟᱭ ᱢᱮᱱᱛᱮ᱾ ᱦᱮᱸ᱾ ᱜᱮᱴ ᱨᱮᱥᱮᱢ ᱧᱮᱞ ᱟᱠᱟᱫ, ᱱᱚᱛᱮ ᱢᱟ ᱩᱠᱩᱨ ᱵᱟᱭ ᱥᱮᱴᱮᱨ ᱟᱠᱟᱱ ᱫᱚ᱾ ᱵᱟᱠᱷᱟᱱ ᱵᱟᱹᱧ ᱞᱟᱹᱭᱟᱢᱟ ᱤᱧ ᱫᱚ ᱪᱮᱫ, ᱮᱲᱮᱢᱤᱧ᱾ ᱭᱟ, ᱚᱱᱟ ᱢᱟ ᱠᱟᱛᱷᱟ ᱜᱮ, ᱤᱧ ᱦᱚᱸ ᱠᱚᱭᱚᱜ ᱫᱚᱧ ᱠᱚᱭᱚᱜ ᱵᱟᱲᱟᱭ ᱠᱟᱱᱟ, ᱢᱮᱱᱠᱷᱟᱱ ᱵᱟᱹᱧ ᱧᱮᱞᱟᱢᱮ ᱠᱟᱱ ᱛᱟᱭᱟ᱾ ᱭᱟ, ᱚᱠᱟ ᱥᱮᱱ ᱜᱚᱫ ᱮᱱᱟᱭ, ᱞᱟᱹᱭ ᱢᱮᱥᱮ? ᱭᱟ, ᱛᱚᱵᱮ ᱵᱟᱹᱧ ᱞᱟᱹᱭ ᱫᱟᱲᱮᱭᱟᱜᱼᱟ ᱤᱧ ᱫᱚ ᱚᱱᱟ ᱠᱟᱛᱷᱟ ᱫᱚ᱾ ᱵᱟᱢ ᱞᱟᱹᱭ᱾ ᱧᱮᱞ ᱵᱤᱰᱟᱹᱣ ᱢᱮ ᱛᱩ᱾ ᱚᱦᱚ, ᱧᱮᱞ ᱵᱤᱰᱟᱹᱣ ᱤᱧ ᱵᱟ᱾ ᱦᱳᱭ, ᱦᱳᱭ᱾ ᱚᱦᱚ, ᱴᱷᱤᱠ ᱜᱮᱭᱟ, ᱦᱟᱯᱮ ᱧᱮᱞ ᱞᱮᱜᱮ, ᱚᱠᱟ ᱥᱮᱫ ᱨᱮ ᱢᱮᱱᱟᱜ ᱠᱟᱫᱮᱭᱟ, ᱢᱮᱱᱟᱭ᱾ ᱦᱮᱞᱳ, ᱴᱷᱤᱠ ᱜᱮᱭᱟ᱾ ᱛᱤᱱᱟᱹᱝ ᱤᱴᱟᱹ ᱵᱤᱱ ᱫᱚᱨᱠᱟᱨᱟ ᱢᱟᱥᱮ? ᱜᱟᱹᱰᱤ ᱠᱚ ᱛᱤᱸᱜᱩ ᱵᱚᱨᱟᱫ ᱟᱠᱟᱱᱟ᱾ ᱟᱹᱵᱤᱱ ᱡᱩᱫᱤ ᱵᱤᱱ ᱞᱟᱹᱭᱟ ᱢᱤᱫ ᱫᱤᱱ ᱨᱮ ᱢᱚᱬᱮ ᱴᱨᱤᱯ, ᱢᱚᱬᱮ ᱴᱨᱤᱯ ᱦᱚᱸᱞᱤᱧ ᱮᱢ ᱫᱟᱲᱮᱭᱟᱜᱼᱟ᱾ ᱤᱴᱟᱹ ᱠᱟᱛᱷᱟ ᱠᱚᱫᱚ ᱟᱞᱚᱵᱤᱱ ᱪᱤᱱᱛᱟᱹᱜᱼᱟ, ᱟᱹᱰᱤ ᱠᱮᱴᱮᱡ ᱞᱤᱧ ᱵᱮᱱᱟᱣ ᱦᱚᱪᱚ ᱟᱠᱟᱫᱼᱟ᱾ ᱚᱢᱵᱩᱡᱟ ᱥᱤᱢᱮᱱᱴ ᱛᱮᱞᱤᱧ ᱵᱮᱱᱟᱣ ᱦᱚᱪᱚᱭᱮᱫᱼᱟ᱾ ᱢᱟᱱᱮ ᱟᱹᱰᱤ ᱥᱯᱮᱥᱟᱞ ᱩᱰᱩᱠᱚᱜ ᱠᱟᱱᱟ᱾ ᱦᱳ, ᱛᱤᱥ ᱛᱟᱵᱤᱱ ᱫᱚᱨᱠᱟᱨ ᱛᱤᱱᱟᱹᱝ? ᱦᱳ, ᱴᱷᱤᱠ ᱜᱮᱭᱟ᱾ ᱴᱷᱤᱠ ᱜᱮᱭᱟ, ᱠᱚᱱᱯᱷᱟᱨᱢ ᱧᱚᱜ ᱞᱟᱹᱭ ᱵᱤᱱ ᱛᱤᱱᱟᱹᱝ ᱜᱟᱹᱰᱤ, ᱵᱟᱝᱠᱷᱟᱱ ᱫᱚ ᱜᱟᱯᱟ ᱛᱮᱫᱚ ᱵᱟᱹᱵᱤᱱ ᱧᱟᱢᱟ ᱱᱤᱡ᱾ ᱛᱮᱦᱮᱧ ᱡᱟᱦᱟᱸ ᱢᱟᱞ ᱢᱮᱱᱟᱜᱼᱟ, ᱟᱹᱰᱤ ᱥᱟᱸᱭ ᱥᱟᱸᱭ ᱠᱟᱥᱴᱚᱢᱟᱨ ᱠᱚ ᱦᱤᱡᱩᱜ ᱠᱟᱱᱟ᱾ ᱦᱳ, ᱦᱚᱸ, ᱦᱚᱸ, ᱴᱷᱤᱠ ᱜᱮᱭᱟ᱾ ᱡᱚᱦᱟᱨ ᱜᱮ᱾ ᱦᱳᱭ, ᱢᱟᱥᱮ ᱚᱠᱟ ᱥᱮᱫ ᱠᱷᱚᱱ ᱵᱤᱱ ᱦᱮᱡ ᱞᱮᱱᱟ? ᱚᱠᱟ ᱥᱮᱱ ᱠᱷᱚᱱ ᱞᱤᱧ ᱦᱮᱡ ᱮᱱᱟ? ᱟᱹᱞᱤᱧ ᱫᱚ ᱱᱚᱛᱮ ᱠᱷᱚᱱ ᱞᱤᱧ ᱦᱮᱡ ᱮᱱᱟ᱾ ᱚᱱᱟ ᱠᱟᱛᱷᱟ ᱫᱚ ᱵᱟᱝᱟ, ᱪᱮᱫ ᱠᱟᱨᱚᱱ ᱵᱤᱱ ᱦᱮᱡ ᱞᱮᱱᱟ ᱟᱹᱞᱤᱧ ᱴᱷᱮᱱ? ᱚᱦᱚ, ᱚᱱᱟ ᱠᱟᱛᱷᱟ ᱵᱤᱱ ᱞᱟᱹᱭᱮᱫᱼᱟ ᱵᱟ? ᱢᱟᱱᱮ ᱠᱟᱛᱷᱟ ᱪᱮᱫ ᱢᱟᱥᱮ? ᱟᱹᱞᱤᱧ ᱮᱨᱟ ᱯᱩᱭᱥᱟᱹ ᱤᱫᱤ ᱠᱮᱜᱼᱟ ᱥᱮ ᱪᱮᱫ? ᱯᱩᱭᱥᱟᱹ ᱩᱠᱩᱨ ᱵᱟᱝᱟ, ᱦᱟᱴ ᱯᱟᱹᱞᱤ ᱢᱟ ᱜᱟᱯᱟ ᱠᱟᱱᱟ, ᱛᱮᱦᱮᱧ ᱨᱮᱫᱚ ᱪᱮᱫᱟᱜ ᱞᱤᱧ ᱮᱢᱟ ᱠᱚᱣᱟ? ᱛᱮᱦᱮᱧ ᱨᱮᱫᱚ ᱛᱚ ᱵᱟᱹᱵᱤᱱ ᱮᱢ ᱟᱠᱟᱫ ᱠᱚᱣᱟ ᱵᱟ? ᱤᱭᱟᱹ, ᱟᱪᱪᱷᱟ, ᱦᱚ, ᱴᱷᱤᱠ ᱜᱮᱭᱟ, ᱯᱩᱭᱥᱟᱹ ᱤᱫᱤ ᱵᱟᱭ ᱦᱮᱡ ᱟᱠᱟᱱᱟ ᱡᱚᱠᱷᱚᱱ᱾ ᱛᱚᱵᱮ ᱟᱹᱞᱤᱧ ᱮᱨᱟ ᱢᱟ ᱵᱟᱹᱞᱤᱧ ᱠᱚᱭᱚᱜ ᱧᱮᱞᱟᱢᱮ ᱠᱟᱱ ᱫᱚ ᱱᱚᱰᱮ᱾ ᱟᱪᱪᱷᱟ, ᱱᱚᱰᱮ ᱫᱚ ᱵᱟᱹᱪᱩᱭᱟ ᱱᱤᱡ, ᱦᱟᱱᱟ ᱦᱟᱱᱛᱮ ᱨᱮ ᱤᱴᱟᱹ ᱠᱚ ᱜᱟᱹᱛᱷᱱᱤᱭᱮᱫᱼᱟ, ᱟᱫᱚ ᱦᱟᱸᱜ ᱪᱟᱞᱟᱜ ᱵᱤᱱ, ᱧᱮᱞ ᱠᱚᱵᱤᱱ, ᱚᱱᱛᱮ ᱨᱮᱠᱚ ᱠᱟᱹᱢᱤᱭᱮᱫᱼᱟ᱾ ᱚᱦᱚ, ᱚᱱᱛᱮ ᱨᱮᱠᱚ ᱠᱟᱹᱢᱤᱭᱮᱫᱼᱟ ᱵᱟ? ᱦᱳᱭ᱾ ᱦᱳᱭ, ᱟᱫᱚ ᱩᱱᱤ ᱴᱷᱮᱱ ᱜᱮᱞᱤᱧ ᱦᱮᱡ ᱞᱮᱱᱟ ᱥᱮ, ᱟᱫᱚ ᱜᱚᱴᱟ ᱞᱤᱧ ᱠᱚᱭᱚᱜ ᱵᱟᱲᱟ ᱠᱮᱫᱮᱭᱟ, ᱵᱟᱹᱞᱤᱧ ᱧᱟᱢ ᱞᱮᱫᱮᱭᱟ᱾ ᱦᱳᱭ᱾ ᱟᱫᱚ ᱚᱱᱟ ᱛᱮᱞᱤᱧ ᱠᱩᱞᱤ ᱠᱮᱫ ᱵᱤᱱᱟ᱾ ᱦᱳᱭ, ᱠᱷᱟᱨᱟᱯ ᱦᱟᱸᱜ ᱟᱞᱚᱵᱤᱱ ᱢᱚᱱᱮᱭᱟ᱾ ᱵᱟᱝ, ᱵᱟᱝ, ᱟᱫᱚ ᱯᱷᱳᱱ ᱠᱚᱵᱤᱱ ᱰᱤᱥᱴᱟᱵ ᱠᱮᱫ ᱞᱤᱧᱟ ᱥᱮ᱾ ᱰᱤᱥᱴᱟᱵ ᱠᱮᱫ ᱵᱤᱱᱟᱞᱤᱧ ᱵᱟ? ᱚ, ᱦᱚ, ᱦᱚ, ᱴᱷᱤᱠ ᱜᱮᱭᱟ, ᱛᱚᱵᱮ ᱩᱱᱤ ᱫᱩᱥᱨᱟᱹᱧ ᱵᱟᱝ, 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 ᱫᱩᱥᱨᱟᱹᱧ ᱯᱷᱳᱱᱟᱭᱟ᱾ ᱟᱹᱞᱤᱧ ᱫᱚ ᱟᱹᱞᱤᱧ ᱛᱮᱞᱤᱧ ᱨᱚᱯᱚᱲᱟ᱾ ᱵᱟᱝ, ᱫᱩᱥᱨᱟᱹᱧ ᱯᱷᱳᱱᱟᱭ ᱠᱟᱱᱟ, ᱵᱟᱝ, ᱵᱟᱝ, ᱯᱩᱭᱥᱟᱹ ᱰᱤᱥᱴᱟᱵ ᱠᱟᱜ ᱵᱤᱱ᱾ ᱵᱟᱝ, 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 ᱵᱟᱝ᱾ ᱟᱹᱵᱤᱱ ᱚᱠᱟ ᱠᱟᱹᱢᱤ ᱵᱤᱱ ᱦᱮᱡ ᱟᱠᱟᱱᱟ, ᱟᱹᱵᱤᱱ ᱪᱟᱞᱟᱜ ᱵᱤᱱ ᱥᱮ ᱫᱩ᱾ ᱚ ᱦᱚ, ᱚ ᱦᱚ, ᱴᱷᱤᱠ ᱜᱮᱭᱟ, ᱢᱟ ᱛᱚᱵᱮ ᱟᱹᱵᱤᱱ ᱛᱮᱜᱮ ᱯᱷᱳᱱᱟᱭ ᱵᱤᱱ᱾ ᱦᱚᱸ, ᱦᱚᱸ᱾ ᱵᱟᱹᱵᱤᱱ ᱯᱷᱳᱱ ᱦᱚᱪᱚᱣᱟᱜ ᱞᱤᱧᱟ, ᱢᱟ ᱛᱚᱵᱮ ᱯᱷᱳᱱᱟᱭ ᱵᱤᱱ, ᱦᱟᱯᱮ ᱚᱠᱟ ᱥᱮᱫ ᱨᱮ ᱢᱮᱱᱟᱜ ᱠᱟᱫᱮᱭᱟ, ᱟᱹᱞᱤᱧ ᱮᱨᱟ ᱧᱮᱞ ᱞᱮᱜᱮ᱾ ᱜᱚᱴᱟ ᱤᱴᱟᱹ ᱜᱮᱥ ᱜᱮᱥ ᱛᱤᱧ ᱠᱚᱭᱚᱜ ᱠᱮᱫᱮᱭᱟ, ᱢᱮᱱᱠᱷᱟᱱ ᱧᱟᱢ ᱜᱮᱭᱟ ᱵᱟᱹᱧ ᱧᱟᱢ ᱞᱮᱫ ᱫᱚ᱾ ᱚᱠᱟ ᱥᱮᱫ ᱨᱮ ᱠᱟᱹᱢᱤᱭᱮᱫᱼᱟᱭ? ᱚ ᱦᱚ, ᱦᱟᱱᱮ ᱦᱟᱱᱛᱮ ᱨᱮ ᱪᱮᱫ ᱪᱚᱭ ᱠᱟᱹᱢᱤᱭᱮᱫᱼᱟ ᱭᱟ᱾ ᱚᱱᱮ ᱦᱮᱸᱫᱮ ᱠᱚ ᱫᱚᱦᱚ ᱟᱠᱟᱫ ᱵᱩᱨᱩ ᱞᱮᱠᱟ, ᱦᱟᱯᱮ ᱚᱱᱛᱮ ᱨᱮᱜᱮᱧ ᱧᱮᱞᱮ ᱞᱮᱜᱮ᱾ ᱟᱢᱮᱢ ᱵᱟᱰᱟᱭᱟ ᱥᱮ, ᱟᱢ ᱵᱟᱢ ᱦᱮᱡ ᱦᱚᱫᱚᱜ ᱠᱟᱱ ᱛᱟᱦᱮᱸᱫ ᱛᱮ ᱤᱧ ᱛᱤᱱᱟᱹᱝ ᱤᱧ ᱟᱠᱟ ᱯᱟᱠᱟ ᱪᱟᱵᱟ ᱞᱮᱱᱟ, ᱢᱟᱱᱮ ᱡᱤᱣᱤ ᱛᱤᱧ ᱠᱚ ᱵᱟᱹᱜᱤ ᱞᱮᱠᱟᱧ ᱵᱩᱡᱷᱟᱹᱣ ᱞᱮᱜᱼᱟ᱾ ᱟᱢ ᱢᱟᱢ ᱵᱟᱰᱟᱭ ᱜᱮᱭᱟ, ᱟᱢ ᱵᱟᱹᱧ ᱧᱮᱞ ᱞᱮᱢ ᱠᱷᱟᱱ ᱢᱤᱫ ᱱᱚᱰᱚᱠ ᱵᱟᱹᱧ ᱛᱟᱦᱮᱸ ᱫᱟᱲᱮᱭᱟᱜᱼᱟ᱾ ᱟᱨᱦᱚᱸ ᱟᱢ ᱩᱱᱟᱹᱜ ᱰᱮᱨᱤ ᱠᱟᱛᱮ ᱪᱮᱫᱟᱜ ᱮᱢ ᱦᱤᱡᱩᱜ ᱠᱟᱱᱛᱮ? ᱵᱮᱲᱥᱩ ᱧᱚᱜ ᱮᱢ ᱦᱤᱡᱩᱜᱼᱟ ᱥᱮ? ᱟᱫᱚ ᱤᱧ ᱢᱟ, ᱟᱹᱞᱤᱧ ᱢᱟ ᱵᱟᱨ ᱦᱚᱲ ᱜᱮᱭᱟᱞᱤᱧ, ᱵᱟᱰᱟᱭ ᱜᱮᱭᱟ ᱱᱤᱭᱟᱹ᱾ ᱟᱫᱚ ᱫᱟᱠᱟ ᱩᱛᱩ ᱠᱚᱧ ᱪᱚᱸᱫᱟ ᱦᱚᱴᱚ ᱠᱟᱜᱼᱟ, ᱡᱚᱜ ᱡᱷᱟᱲ ᱠᱟᱹᱢᱤ ᱠᱚᱧ ᱪᱟᱵᱟ ᱦᱚᱴᱚ ᱠᱟᱜᱼᱟ, ᱛᱚᱵᱮ ᱛᱚᱧ ᱦᱤᱡᱩᱜᱼᱟ᱾ ᱚ ᱦᱚ, ᱚᱱᱠᱟ ᱠᱟᱛᱷᱟ ᱵᱟ᱾ ᱦᱳᱭ᱾ ᱟᱫᱚ ᱪᱮᱫ ᱤᱧ ᱞᱟᱹᱭᱮᱜᱼᱟ ᱢᱟᱥᱮ, ᱦᱳᱭ, ᱱᱚᱣᱟ ᱨᱟᱵᱟᱝ ᱫᱤᱱ ᱦᱚᱸ ᱵᱚᱞᱚᱭᱮᱱᱟ ᱥᱮ, ᱚᱱᱟ ᱠᱷᱟᱹᱛᱤᱨ ᱵᱤᱲᱥᱩ ᱠᱷᱚᱱ ᱜᱮ ᱟᱢ ᱥᱟᱶ ᱨᱮᱜᱮ ᱛᱟᱦᱮᱱ ᱥᱟᱱᱟᱧ ᱠᱟᱱᱟ, ᱥᱩᱨ ᱥᱩᱯᱩᱨ ᱜᱮ᱾ ᱟᱢ ᱥᱩᱨ ᱨᱤᱧ ᱛᱟᱦᱮᱱᱟ, ᱚᱱᱠᱟ ᱥᱟᱹᱨᱤ ᱠᱟᱛᱷᱟᱧ ᱞᱟᱹᱭᱮᱜᱼᱟ, ᱤᱧ ᱫᱚ ᱨᱮᱭᱟᱲ ᱦᱚᱸ ᱵᱟᱹᱧ ᱵᱩᱡᱷᱟᱹᱣᱟ᱾ ᱟᱢ ᱥᱟᱞᱟᱜ ᱤᱧ ᱛᱟᱦᱮᱱᱟ, ᱚᱱᱠᱟ ᱨᱮᱭᱟᱲ ᱠᱚᱦᱚᱸ ᱚᱠᱟ ᱥᱮᱫ ᱪᱚᱭ ᱫᱟᱹᱲᱟ᱾ ᱚᱱᱟ ᱠᱷᱟᱹᱛᱤᱨ ᱜᱮ ᱟᱢ ᱥᱟᱞᱟᱜ ᱢᱟ ᱥᱩᱨ ᱥᱩᱯᱩᱨ ᱛᱤᱱ ᱥᱚᱢᱚᱭ ᱛᱟᱦᱮᱱ ᱥᱟᱱᱟᱧᱟ, ᱟᱨ ᱟᱢ ᱢᱟ ᱤᱧᱟᱹᱜ ᱠᱟᱛᱷᱟ ᱜᱮ ᱵᱟᱢ ᱵᱩᱡᱷᱟᱹᱣ ᱫᱟᱲᱮᱭᱟᱜᱼᱟ᱾ ᱵᱩᱡᱷᱟᱹᱣ ᱫᱚᱧ ᱵᱩᱡᱷᱟᱹᱣᱮᱫ ᱜᱮᱭᱟ, ᱟᱫᱚ ᱪᱮᱫ ᱮᱢ ᱢᱮᱱᱟ? ᱚ, ᱛᱚᱵᱮ ᱟᱢ ᱦᱚᱸ ᱵᱩᱡᱷᱟᱹᱣ ᱫᱟᱲᱮᱭᱟᱜ ᱠᱟᱱ ᱜᱮᱭᱟ ᱵᱟ? ᱦᱳᱭ᱾ ᱤᱧ ᱦᱚᱸ ᱟᱢ ᱥᱩᱨ ᱨᱤᱧ ᱫᱩᱲᱩᱵ ᱟᱠᱟᱱ ᱠᱷᱟᱱ ᱱᱤᱛ ᱛᱮᱜᱮ ᱚᱠᱟ ᱞᱮᱠᱟ ᱛᱮᱨᱮ ᱵᱩᱡᱷᱟᱹᱣ ᱤᱫᱤ ᱜᱚᱫ ᱠᱮᱜᱼᱟ᱾ ᱟᱨ ᱤᱧ ᱦᱚᱸ ᱱᱚᱛᱮ ᱨᱮ ᱟᱹᱰᱤ ᱮᱴᱟᱜ ᱜᱤᱧ ᱵᱩᱡᱷᱟᱹᱣ ᱜᱚᱫ ᱠᱮᱜᱼᱟ᱾ ᱟᱢ ᱫᱚ ᱵᱩᱡᱷᱟᱹᱣ ᱢᱮᱥᱮ᱾ ᱪᱮᱫ ᱭᱟᱵᱤᱱ ᱪᱤᱠᱟᱹᱭᱮᱫ ᱛᱟᱦᱮᱱᱟ ᱱᱚᱛᱮ ᱨᱮᱫᱚ? ᱪᱷᱟᱰᱟ, ᱤᱧ ᱱᱚᱛᱮ ᱨᱮ ᱱᱚᱣᱟ᱾ ᱪᱷᱟᱰᱟᱭᱮᱫᱼᱟ ᱱᱚᱛᱮ ᱨᱮ᱾ ᱟᱨ ᱱᱚᱰᱮ ᱦᱮᱡ ᱞᱮᱱ ᱢᱮ, ᱱᱚᱰᱮ ᱦᱮᱡ ᱞᱮᱱ ᱢᱮ ᱥᱮ᱾ ᱦᱮᱛᱮᱭᱟ ᱵᱟᱨᱚ ᱵᱤᱫᱟᱹ ᱵᱟᱹᱥᱛᱩᱨᱤᱭᱟᱹ ᱡᱟᱞ ᱪᱟᱴᱟ ᱦᱮᱨᱮᱞ ᱞᱟᱡᱟᱢ ᱪᱮᱫ ᱮᱢ ᱵᱩᱡᱷᱟᱹᱣ ᱠᱟᱫᱟ? ᱠᱟᱹᱢᱤ ᱢᱟ ᱦᱟᱱᱛᱮ ᱨᱮ ᱪᱟᱹᱞᱩ ᱟᱠᱟᱱᱟ, ᱱᱚᱛᱮ ᱨᱮ ᱪᱮᱫ ᱵᱤᱱ ᱪᱤᱠᱟᱹᱭᱮᱫᱼᱟ? ᱱᱚᱱᱛᱮ ᱨᱮᱫᱚ ᱱᱚᱣᱟ ᱞᱤᱧ ᱪᱷᱟᱰᱟᱣᱮᱫ ᱛᱟᱦᱮᱸᱫ᱾ ᱪᱷᱟᱰᱟᱣᱮᱫ ᱛᱟᱦᱮᱸᱫ ᱵᱤᱱ? ᱭᱟ, ᱤᱴᱟᱹ ᱪᱷᱟᱰᱟᱣᱮᱫ ᱛᱟᱦᱮᱸᱫ ᱵᱤᱱ᱾ ᱤᱧ ᱧᱮᱞ ᱟᱠᱟᱫ ᱵᱤᱱᱟ, ᱚᱸᱰᱮ ᱥᱩᱨ ᱥᱩᱯᱩᱨ ᱵᱤᱱ ᱫᱩᱲᱩᱵ ᱠᱟᱱᱟ᱾ ᱢᱟᱱᱮ, ᱟᱨ ᱠᱟᱹᱴᱤᱡ ᱠᱷᱟᱱ ᱵᱤᱱ ᱜᱟᱛᱮ ᱜᱚᱫᱚᱜ ᱠᱟᱱ ᱛᱟᱦᱮᱸᱫ᱾ ᱤᱧᱤᱧ ᱧᱮᱞ ᱠᱮᱫ ᱵᱤᱱ ᱠᱷᱟᱱ ᱫᱟᱜ ᱞᱮᱠᱟ ᱜᱚᱫ ᱠᱮᱫᱼᱟ ᱵᱤᱱ ᱛᱤ ᱵᱟ᱾ ᱳ, ᱥᱮᱴ! ᱚᱱᱟ ᱠᱚᱫᱚ ᱧᱮᱞ ᱟᱠᱟᱫ ᱞᱤᱧ ᱛᱟᱦᱮᱸᱫ᱾ ᱭᱟ, ᱦᱳᱭ ᱭᱟ, ᱚᱱᱟ ᱠᱚᱫᱚ ᱧᱮᱞ ᱟᱠᱟᱫ ᱵᱤᱱᱟ᱾ ᱦᱮᱸ ᱪᱮ ᱜᱚ, ᱟᱨ ᱟᱢ ᱪᱮᱫ ᱠᱷᱟᱹᱛᱤᱨ ᱥᱟᱠᱣᱟᱢ ᱮᱢ ᱛᱩᱫ ᱟᱠᱟᱫᱼᱟ, ᱤᱧᱤᱧ ᱵᱟᱲᱟᱭ ᱧᱟᱢ ᱠᱮᱫ ᱢᱮᱭᱟ᱾ ᱟᱢᱮᱢ ᱞᱟᱹᱭᱟᱹᱧ ᱠᱟᱱ ᱛᱟᱦᱮᱸᱫ, ᱢᱟᱱᱮ ᱤᱴᱟᱹ ᱤᱫᱤ ᱟᱹᱜᱩ ᱡᱚᱠᱷᱟ ᱚᱱᱟ ᱵᱟᱡᱟᱜ ᱠᱟᱱ ᱛᱟᱦᱮᱸᱫ, ᱚᱱᱟᱛᱮ ᱨᱟᱹᱯᱩᱫᱚᱜ ᱠᱟᱱ ᱛᱟᱦᱮᱸᱫ, ᱢᱮᱱᱠᱷᱟᱱ ᱚᱱᱟ ᱛᱮᱫᱚ ᱵᱟᱝᱟ᱾ ᱚᱱᱟ ᱠᱷᱟᱹᱛᱤᱨ ᱜᱮ? ᱚᱱᱟ ᱠᱷᱟᱹᱛᱤᱨ ᱫᱚ ᱵᱟᱝᱟ ᱭᱟ᱾ ᱟᱫᱚ ᱢᱟᱱᱮ ᱟᱢ ᱡᱤᱱᱛᱤ ᱰᱟᱺᱜᱩᱣᱟᱹ ᱠᱩᱲᱤᱢ ᱵᱷᱟᱹᱵᱤᱭᱮ ᱢᱟ, ᱚᱱᱟ ᱠᱷᱟᱹᱛᱤᱨ ᱛᱩᱫ ᱟᱠᱟᱫ ᱛᱟᱦᱮᱸᱫ᱾ ᱟᱨ ᱞᱟᱡᱟᱣ ᱥᱚᱨᱚᱢ ᱢᱤᱫᱴᱤᱡ ᱵᱟᱢ ᱵᱩᱡᱷᱟᱹᱣᱮᱫᱼᱟ? ᱭᱟ, ᱠᱟᱹᱢᱤᱧ ᱵᱷᱮᱡᱟ ᱠᱟᱜ ᱢᱮᱭᱟ, ᱚᱸᱰᱮ ᱫᱚ ᱠᱟᱹᱢᱤ ᱠᱟᱛᱮ ᱯᱩᱭᱥᱟᱹ ᱤᱫᱤᱭᱟᱞᱟᱝ ᱢᱮ᱾ ᱡᱟᱦᱟᱸ ᱜᱮ ᱵᱟᱨ ᱯᱮ ᱯᱚᱫ ᱨᱚᱯᱚᱲᱟ ᱵᱤᱱ᱾ ᱠᱚᱲᱟ ᱟᱹᱵᱤᱱ᱾ ᱮᱠᱮ ᱡᱟᱞ ᱪᱟᱴᱟ, ᱟᱢ ᱵᱟᱹᱨᱩ ᱵᱤᱡᱷᱩᱣᱟᱹ, ᱵᱟᱹᱥᱛᱩᱨᱤᱭᱟᱹ, ᱰᱟᱹᱝᱨᱤ ᱨᱟᱯᱟᱜ, ᱱᱚᱰᱮ ᱫᱚ ᱚᱠᱟᱴᱟᱜ ᱡᱚᱢ ᱤᱫᱤ ᱠᱟᱢ, ᱤᱧ ᱵᱟᱹᱦᱩ ᱥᱟᱞᱟᱜ ᱨᱚᱯᱚᱲᱚᱜ ᱠᱟᱱ ᱦᱟᱛᱮ ᱫᱟᱨᱟᱝ ᱥᱮᱫ ᱨᱮ᱾ ᱟᱢ ᱡᱟᱹᱥᱛᱤ ᱤᱛᱤᱞᱮᱢ ᱫᱮᱠᱷᱟᱣᱮᱫ ᱛᱟᱢᱟ, ᱵᱟᱭ? ᱵᱟᱝᱟ᱾ ᱚᱸᱰᱮ ᱠᱟᱹᱢᱤᱢ ᱦᱮᱡ ᱟᱠᱟᱱᱟ? ᱵᱟᱝᱟ, ᱠᱟᱹᱢᱤ ᱫᱚ ᱵᱟᱝ ᱠᱟᱱᱟ, ᱦᱟᱱᱛᱮ ᱨᱮ, ᱱᱟᱛᱮ ᱨᱮ, ᱛᱟᱨᱟ ᱱᱟᱨᱟ᱾ ᱤᱭᱟᱹ, ᱵᱟᱝᱟ, ᱵᱷᱩᱞ ᱟᱭ ᱞᱟᱹᱭ ᱠᱮᱫ ᱛᱮ᱾ ᱵᱷᱩᱞ ᱟᱢ ᱞᱟᱹᱭ ᱠᱮᱫ, ᱵᱷᱩᱞ᱾ ᱦᱳᱭ, ᱢᱟ, ᱱᱤᱛᱚᱜ ᱨᱚᱯᱚᱲ ᱵᱤᱱ ᱵᱟᱨ ᱯᱮ ᱯᱚᱫ᱾ ᱵᱟᱨ ᱯᱮ ᱯᱚᱫ ᱵᱤᱱ ᱨᱚᱯᱚᱲᱟ᱾ ᱦᱳᱭ, ᱦᱳᱭ᱾ ᱢᱟᱱᱮ ᱢᱟ, ᱟᱢ ᱨᱚᱯᱚᱲ ᱜᱮ, ᱵᱤᱱ᱾ ᱢᱟᱱᱮ ᱟᱢ ᱠᱷᱟᱹᱛᱤᱨ ᱜᱮ ᱤᱧᱤᱡ ᱵᱩᱲᱦᱤ ᱛᱤᱧ ᱫᱚᱢ ᱠᱷᱟᱨᱟᱯ ᱪᱟᱵᱟ ᱠᱮᱫᱮᱭᱟ᱾ ᱚᱱᱟᱛᱮ ᱠᱟᱹᱢᱤ ᱛᱤᱱ ᱡᱚᱠᱷᱟ ᱢᱟᱱᱟᱭᱤᱧ ᱤᱭᱟᱹ ᱜᱚ, ᱛᱮᱦᱮᱧ ᱫᱚ ᱠᱟᱹᱢᱤ ᱟᱞᱚᱢ ᱪᱟᱞᱟᱜᱼᱟ, ᱞᱟᱸᱜᱟ ᱜᱮᱢ ᱵᱩᱡᱷᱟᱹᱣᱮᱫᱼᱟ ᱯᱟᱪᱮ? ᱩᱱᱤ ᱞᱟᱹᱭᱟ, "ᱵᱟᱝᱟ, ᱵᱟᱝᱟ, ᱤᱧ ᱫᱚ ᱞᱟᱸᱜᱟ ᱜᱮ ᱨᱮᱦᱚᱸ ᱵᱟᱹᱧ ᱠᱟᱹᱢᱤ ᱨᱮᱦᱚᱸ ᱯᱩᱭᱥᱟᱹᱧ ᱟᱹᱜᱩ ᱟᱞᱟᱝᱟ᱾" ᱚᱱᱟ ᱠᱷᱟᱹᱛᱤᱨ, ᱚᱱᱟ ᱠᱷᱟᱹᱛᱤᱨ ᱡᱟᱞ ᱪᱟᱵᱟ᱾ ᱤᱧ ᱫᱚ ᱪᱮᱫ ᱨᱚᱯᱚᱲ? ᱤᱧ ᱫᱚ ᱪᱮᱫ ᱨᱚᱯᱚᱲ? ᱟᱭᱳ, ᱢᱟᱱᱟᱭ ᱢᱮ ᱜᱚ, ᱪᱤᱠᱤ ᱫᱚ᱾ ᱰᱟᱹᱝᱨᱤ ᱨᱟᱯᱟᱜ ᱫᱚ ᱟᱨ ᱟᱢ ᱰᱟᱹᱝᱨᱤ ᱢᱟᱹᱭᱡᱩ, ᱟᱢ ᱰᱟᱹᱝᱨᱤ ᱢᱟᱹᱭᱡᱩ᱾ ᱭᱟ, ᱤᱧ ᱛᱤᱱᱟᱹᱜ ᱵᱮᱥ ᱤᱧ ᱵᱷᱟᱹᱵᱤ ᱟᱠᱟᱫ ᱢᱮᱭᱟ᱾ ᱤᱧᱤᱧ ᱢᱮᱱᱮᱫᱼᱟ, ᱡᱮᱦᱩ ᱟᱢ ᱥᱚᱝᱥᱟᱨ ᱵᱤᱥᱚᱭ ᱠᱟᱹᱴᱤᱡ ᱮᱢ ᱩᱭᱦᱟᱹᱨᱮᱫ ᱛᱟᱞᱟᱝᱟ, ᱡᱮ ᱱᱚᱰᱮ ᱠᱟᱹᱢᱤᱭᱟᱢ ᱮᱱᱠᱷᱟᱱ ᱫᱚ ᱵᱟᱨ ᱯᱮ ᱯᱩᱭᱥᱟᱹ ᱤᱱᱠᱚᱢᱟᱢ, ᱤᱱᱟᱹ ᱯᱚᱨᱮ ᱵᱮᱥ ᱞᱟᱝ ᱥᱚᱝᱥᱟᱨᱟ᱾ ᱢᱮᱱᱠᱷᱟᱱ ᱚᱱᱟ ᱫᱚ ᱵᱟᱝ ᱭᱟ᱾ ᱚᱱᱟ ᱵᱷᱟᱹᱵᱤ ᱠᱟᱛᱮ ᱫᱚ ᱟᱢ ᱫᱚ ᱱᱚᱰᱮ ᱫᱚ ᱠᱟᱹᱢᱤ ᱫᱚ ᱵᱟᱢ ᱦᱤᱡᱩᱜ ᱠᱟᱱᱟ᱾ ᱢᱟᱱᱮ ᱟᱢ ᱫᱚ ᱱᱚᱰᱮᱢ ᱦᱤᱡᱩᱜ ᱠᱟᱱᱟ ᱡᱮ ᱪᱤᱠᱟᱹᱛᱮ ᱨᱟᱹᱥᱠᱟᱹᱢ ᱧᱟᱢᱟ, ᱪᱤᱠᱟᱹᱛᱮ ᱦᱟᱱᱟᱢ ᱧᱟᱢᱟ, ᱱᱟᱣᱟᱢ ᱧᱟᱢᱟ, ᱦᱟᱱᱟᱢ ᱠᱷᱚᱡᱚᱜ ᱠᱟᱱᱟ, ᱱᱟᱣᱟᱢ ᱠᱷᱚᱡᱚᱜ ᱠᱟᱱᱟ, ᱱᱩᱭ ᱮᱢᱟᱢ ᱠᱟᱱ ᱛᱮ ᱚᱱᱟ ᱠᱚ ᱡᱤᱱᱤᱥ ᱵᱟᱝ᱾ ᱵᱟ, ᱟᱢ ᱫᱚ ᱥᱟᱲᱟ ᱤᱱᱠᱟᱹ ᱱᱤᱠᱟᱹ ᱛᱮᱫᱚ ᱵᱟᱝ ᱟᱲᱟᱜ ᱟᱢᱟ᱾ ᱨᱚᱯᱚᱲ ᱫᱚ ᱵᱟᱢ, ᱥᱟᱲᱟ, ᱥᱟᱲᱟ, ᱥᱟᱲᱟ᱾